ᱦᱳᱭ, you also be player ᱱᱟ᱾ ᱟᱨ ᱩᱱᱤᱭᱟᱜ ᱥᱮᱨᱮᱧ ᱢᱟᱫᱽᱫᱷᱚᱢ ᱛᱮᱜᱮ ᱛᱮᱦᱮᱧ ᱟᱵᱚ ᱵᱚᱱ ᱟᱛᱟᱝ ᱫᱟᱨᱟᱢ ᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱟᱵᱚᱱ ᱢᱤᱱᱟᱹᱧᱟ ᱯᱩᱨᱟᱹ ᱴᱷᱟᱹᱣᱠᱟᱹ ᱟᱠᱟᱱ ᱡᱟᱭᱜᱟ, ᱢᱮᱱᱫᱚ ᱱᱟᱦᱟᱜ ᱦᱚᱨᱤᱨᱟᱢᱯᱩᱨ, ᱰᱤᱥᱴ ᱦᱩᱭᱩᱜ ᱠᱟᱱᱟ ᱫᱟᱠᱠᱷᱤᱱ ᱫᱤᱱᱟᱡᱽᱯᱩᱨ, ᱢᱮᱱᱫᱚ ᱱᱟᱦᱟᱜ ᱳᱭᱮᱥᱴ ᱵᱮᱝᱜᱚᱞ ᱫᱤᱥᱚᱢ ᱨᱮ ᱛᱟᱵᱚᱱ᱾ ᱟᱨ ᱴᱟᱭᱤᱢ ᱫᱚ ᱱᱟᱦᱟᱜ 4 ᱵᱟᱡᱮ ᱥᱟᱰᱮ ᱠᱟᱱᱟ ᱛᱟᱵᱚᱱ᱾ ᱟᱨ ᱯᱩᱨᱟᱹ ᱥᱟᱡᱟᱣ ᱥᱟᱯᱲᱟᱣ ᱠᱟᱛᱮ ᱱᱟᱦᱟᱜ ᱱᱚᱣᱟ ᱦᱚᱨᱤᱨᱟᱢ ᱯᱷᱩᱴᱵᱚᱞ ᱜᱨᱟᱣᱩᱱᱰ ᱱᱟᱦᱟᱜ ᱱᱤᱛᱚᱜ ᱥᱮᱱ ᱦᱩᱭᱩᱜ ᱠᱟᱱᱟ ᱛᱟᱵᱚᱱ, ᱪᱮᱫᱟᱜ ᱥᱮ ᱛᱮᱦᱮᱧ ᱯᱷᱟᱭᱱᱮᱞ ᱢᱟᱦᱟ ᱫᱤᱱ ᱠᱟᱱᱟ ᱱᱟᱦᱟᱜ᱾ ᱟᱨ ᱠᱤᱪᱷᱤ ᱢᱟᱱᱮ ᱟᱹᱰᱤ ᱥᱚᱠᱛᱚ ᱜᱷᱟᱢᱟᱜᱷᱩᱲ ᱜᱮ ᱱᱟᱦᱟᱜ ᱛᱮᱦᱮᱧ ᱫᱚ ᱱᱟᱦᱟᱜ ᱦᱩᱭ ᱧᱚᱜᱚᱜᱼᱟ ᱛᱟᱵᱚᱱ᱾ ᱟᱫᱚ ᱦᱚᱦᱚ ᱟᱠᱟᱫ ᱠᱚ, ᱱᱮᱣᱛᱟ ᱜᱤᱨᱟᱹ ᱧᱟᱢ ᱠᱟᱛᱮ ᱱᱟᱦᱟᱜ ᱚᱱᱮ ᱚᱱᱠᱟ ᱦᱮᱡ ᱥᱮᱴᱮᱨ ᱦᱩᱭ ᱟᱠᱟᱱᱟ ᱛᱟᱵᱚᱱ᱾ ᱟᱫᱚ ᱱᱤᱛᱚᱜ ᱱᱟᱦᱟᱜ ᱥᱟᱡᱟᱣ ᱥᱟᱯᱲᱟᱣ ᱠᱟᱛᱮ ᱯᱩᱨᱟᱹ ᱨᱮᱰᱤ ᱵᱟᱲᱟ ᱦᱩᱭᱱᱟ, ᱚᱰᱚᱠ ᱩᱛᱟᱹᱨᱚᱜ ᱠᱟᱱᱟ ᱱᱟᱦᱟᱜ ᱛᱟᱵᱚᱱ᱾ ᱟᱨ ᱯᱟᱨᱴᱤ ᱦᱚᱸ ᱯᱩᱨᱟᱹᱯᱩᱨᱤ ᱨᱮᱰᱤ ᱠᱟᱛᱮ ᱚᱰᱚᱠ ᱩᱛᱟᱹᱨ ᱮᱱᱟ᱾ ᱥᱟᱫᱷᱩ ᱢᱟᱨᱰᱤ ᱨᱮ ᱡᱟᱦᱟᱸ ᱫᱚ ᱵᱮᱥᱴ ᱵᱚᱭ ᱠᱚ ᱛᱮᱦᱮᱧ ᱟᱵᱚ ᱛᱟᱞᱟᱨᱮ ᱥᱮᱴᱮᱨ ᱟᱠᱟᱱᱟ ᱥᱟᱫᱷᱩ ᱢᱟᱨᱰᱤ᱾ ᱥᱯᱮᱥᱟᱞ ᱱᱚᱣᱟ ᱦᱚᱨᱤᱨᱟᱢᱯᱩᱨ ᱥᱯᱮᱥᱟᱞ ᱠᱚᱢᱤᱴᱤ ᱟᱨ ᱩᱱᱤᱭᱟᱜ ᱥᱮᱨᱮᱧ ᱢᱟᱫᱽᱫᱷᱚᱢ ᱛᱮᱜᱮ ᱛᱮᱦᱮᱧ ᱟᱵᱚ ᱵᱚᱱ ᱟᱛᱟᱝ ᱫᱟᱨᱟᱢ ᱠᱟᱱᱟ᱾ ᱢᱟ ᱡᱚᱛᱚ ᱠᱚ ᱫᱩᱲᱩᱵ ᱡᱤᱨᱟᱹᱣ ᱞᱮᱱ ᱯᱮ᱾ ᱱᱤᱛᱚᱜ ᱫᱚ ᱮᱠᱫᱚᱢ ᱱᱚᱣᱟ ᱢᱮᱪ ᱵᱟᱫ ᱠᱟᱛᱮ ᱮᱠᱫᱚᱢ ᱡᱚᱛᱚ ᱦᱚᱲ ᱥᱚᱸᱜᱮ ᱧᱟᱯᱟᱢᱚᱜᱼᱟ᱾ ᱜᱨᱟᱣᱩᱱᱰ ᱨᱮ ᱪᱟᱨᱚ ᱵᱟᱡᱮ ᱪᱟᱞᱟᱜᱼᱟ᱾ ᱢᱟᱴᱷ ᱥᱳ ᱦᱩᱭᱩᱜᱼᱟ, ᱢᱟᱴᱷ ᱥᱳ ᱦᱩᱭᱩᱜᱼᱟ, ᱩᱱ ᱡᱚᱠᱷᱟᱡ ᱯᱮ ᱧᱟᱯᱟᱢᱚᱜᱼᱟ᱾ ᱦᱩᱭᱱᱟ, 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 ᱦᱩᱭᱱᱟ᱾ টেকনিক্যাল কনকার প্লেয়ার মাননীয় সাধু মারান্ডি মহাশয়, তাকে আমরা ঠিক, ঠিক। এরাই তো আমাদের ভবিষ্যৎ রে। You want to be clear now. All right. ᱟᱵᱚᱨᱮᱱ ᱢᱟᱱᱚᱛᱟᱱ ᱯᱮᱲᱟ ᱞᱮᱠᱟᱛᱮ ᱢᱟᱱᱚᱛᱟᱱ ᱥᱟᱫᱷᱩ ᱢᱟᱨᱟᱱᱰᱤ ᱱᱩᱭᱟᱜ ᱥᱚᱨᱚᱛ ᱛᱤ ᱛᱮ ᱪᱟᱢᱯᱤᱭᱟᱱ ᱯᱨᱟᱭᱤᱡᱽ ᱠᱚ ᱪᱟᱞ ᱠᱮᱜᱼᱟ᱾ A few moments later. ᱟᱨ ᱛᱟᱵᱚᱱ, ᱚᱱᱮ ᱚᱱᱠᱟᱱᱟᱜ ᱦᱟᱨᱤᱨᱟᱢᱯᱩᱨ ᱦᱮᱡ ᱠᱟᱛᱮᱫ ᱢᱟ ᱟᱹᱰᱤ ᱠᱩᱥᱤ ᱵᱩᱡᱷᱟᱹᱣ ᱮᱱᱟ, ᱟᱨ ᱩᱱᱟᱹᱜ ᱜᱚᱨᱚᱡᱽ ᱫᱩᱞᱟᱹᱲ ᱥᱟᱯᱳᱨᱴ ᱠᱚ ᱮᱢ ᱪᱟᱞᱟᱜ ᱫᱤᱧᱟ, ᱢᱟᱱᱮ ᱟᱹᱰᱤ ᱠᱩᱥᱤ, ᱢᱮᱱᱠᱷᱟᱱ ᱟᱹᱰᱤ ᱠᱩᱥᱤ, ᱠᱚᱢ ᱫᱚ ᱵᱟᱝ ᱛᱟᱵᱚᱱ, ᱯᱩᱨᱟᱹ ᱠᱩᱥᱤᱧ ᱵᱩᱡᱷᱟᱹᱣ ᱠᱮᱜᱼᱟ᱾ ᱟᱫᱚ ᱱᱤᱛᱚᱜ ᱫᱚ ᱱᱟᱦᱟᱜ ᱵᱤᱫᱟᱹᱭ ᱩᱛᱟᱹᱨ ᱦᱩᱭᱩᱜ ᱠᱟᱱᱟ, ᱴᱟᱭᱤᱢ ᱦᱚᱸ 9ᱴᱟ ᱥᱟᱰᱮᱭᱮᱱᱟ, ᱟᱨ ᱴᱨᱮᱱ ᱦᱟᱸᱜ ᱢᱮᱱᱟᱜ ᱛᱟᱵᱚᱱ 9:30 ᱵᱟᱡᱮ᱾ ᱟᱨ ᱛᱮᱦᱮᱧ ᱫᱚ ᱱᱟᱦᱟᱜ ᱞᱤᱧ ᱫᱮᱡᱚᱜᱼᱟ, ᱢᱟᱱᱮ ᱜᱟᱯᱟ ᱥᱮᱛᱟᱜ ᱱᱟᱦᱟᱜ ᱞᱤᱧ ᱥᱮᱴᱮᱨᱚᱜᱼᱟ ᱠᱳᱞᱠᱟᱛᱟ, ᱟᱨ ᱠᱳᱞᱠᱟᱛᱟ ᱠᱷᱚᱱᱟᱜ ᱰᱟᱭᱨᱮᱠᱴ ᱴᱟᱴᱟ, ᱴᱟᱴᱟ ᱠᱷᱚᱱᱟᱜ ᱱᱟᱦᱟᱜ ᱚᱲᱟᱜ ᱱᱟᱦᱟᱜ ᱥᱮᱱ ᱦᱩᱭᱩᱜᱼᱟ᱾ ᱟᱫᱚ ᱱᱩᱭ ᱫᱟᱫᱟ ᱢᱟ ᱱᱟᱦᱟᱜ ᱤᱫᱤ ᱞᱮᱫ ᱞᱮ ᱢᱟᱲᱟᱝ ᱟᱜᱟᱢᱯᱩᱨ, ᱟᱨ ᱟᱹᱰᱤ ᱵᱮᱥ ᱫᱟᱫᱟ ᱠᱟᱱᱟ, ᱢᱮᱱ ᱫᱚ ᱱᱟᱦᱟᱜ ᱯᱨᱚᱯᱷᱮᱥᱚᱨ ᱵᱟᱵᱩᱞᱟᱞ ᱢᱩᱨᱢᱩ ᱛᱟᱭ ᱧᱩᱛᱩᱢ, ᱟᱨ ᱥᱟᱫᱟ ᱥᱤᱢᱯᱩᱞ ᱦᱚᱲ ᱠᱟᱱᱟᱭ ᱛᱟᱵᱚᱱ᱾ ᱟᱨ ᱚᱱᱠᱟ ᱫᱚ ᱥᱟᱫᱟ ᱥᱤᱢᱯᱩᱞ ᱜᱮᱯᱮ ᱧᱮᱞᱮᱭᱟ, ᱮᱱᱠᱷᱟᱱ ᱟᱹᱰᱤ ᱢᱟᱨᱟᱝ ᱦᱚᱲ ᱠᱟᱱᱟᱭ, ᱯᱨᱚᱯᱷᱮᱥᱚᱨ ᱠᱟᱱᱟᱭ, ᱢᱮᱱ ᱫᱚ ᱱᱟᱦᱟᱜ ᱠᱚᱞᱮᱡᱽ ᱨᱮ ᱯᱨᱚᱯᱷᱮᱥᱚᱨ ᱠᱟᱱᱟᱭ᱾ ᱟᱫᱚ ᱫᱟᱫᱟ, ᱴᱷᱤᱠ ᱜᱮᱭᱟ, ᱢᱟ ᱛᱮᱦᱮᱧ ᱢᱟ ᱵᱤᱫᱟᱹᱭ ᱩᱛᱟᱹᱨᱚᱜ ᱠᱟᱱᱟ᱾ ᱟᱨ ᱟᱞᱮᱭᱟᱜ ᱠᱟᱛᱷᱟᱢ ᱫᱚᱦᱚ ᱠᱮᱫᱟ, ᱱᱚᱜᱼᱚᱭ ᱟᱨ ᱱᱩᱠᱩ ᱨᱟᱹᱥᱠᱟᱹ ᱦᱚᱪᱚ ᱠᱮᱫ ᱠᱚᱣᱟ, ᱯᱷᱮᱱᱥ ᱯᱷᱚᱞᱳᱭᱤᱝ ᱠᱚ ᱛᱟᱦᱮᱸ ᱠᱟᱱᱟ, ᱩᱱᱠᱩ ᱦᱚᱸᱠᱚ ᱟᱥᱟ ᱛᱟᱦᱮᱸ ᱠᱟᱱ ᱛᱟᱠᱚᱣᱟ, ᱠᱩᱥᱤᱭᱮᱱᱟ ᱠᱚ᱾ ᱟᱪᱪᱷᱟ, ᱟᱨᱦᱚᱸ ᱱᱮᱠᱥᱴ ᱴᱟᱭᱤᱢ ᱟᱞᱮ ᱦᱚᱦᱚ ᱟᱢᱟ, ᱚᱸᱰᱮᱢ ᱥᱮᱴᱮᱨᱚᱜᱼᱟ᱾ ᱱᱩᱭ ᱫᱚ ᱵᱳᱫᱤ ᱠᱟᱱᱟᱭ᱾ ᱵᱳᱫᱤ ᱚᱱᱠᱟ ᱰᱨᱮᱥ ᱫᱚ ᱵᱟᱹᱱᱩᱜᱼᱟ ᱟᱨᱠᱤ, ᱡᱟᱦᱟᱸ ᱠᱷᱚᱱ ᱤᱭᱟᱹ ᱜᱮ ᱱᱚᱨᱢᱟᱞ ᱜᱮ᱾ ᱱᱩᱭ ᱫᱚ ᱵᱳᱫᱤ ᱛᱟᱠᱚ ᱚᱲᱟᱜ ᱨᱮᱜᱮ ᱛᱟᱦᱮᱸ ᱠᱟᱱᱟ᱾ ᱦᱳᱭ ᱛᱚ᱾ ᱱᱚᱣᱟ ᱚᱲᱟᱜ ᱫᱚ ᱦᱩᱭᱩᱜ ᱠᱟᱱᱟ ᱵᱟᱥᱩᱫᱮᱵ ᱢᱟᱦᱟᱛᱚᱣᱟᱜ ᱚᱲᱟᱜ ᱛᱟᱦᱮᱸ ᱠᱟᱱᱟ᱾ ᱵᱤᱥᱮᱥ ᱠᱟᱱᱟᱭ ᱵᱳᱫᱤ, ᱱᱩᱭ ᱫᱚ ᱵᱟᱥᱩᱫᱮᱵ ᱫᱟᱫᱟ᱾ ᱦᱳᱭ, ᱦᱳᱭ᱾ ᱛᱚ ᱱᱩᱭ ᱡᱚᱦᱟᱨ᱾ ᱧᱟᱯᱟᱢ ᱦᱩᱭᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱱᱮᱠᱥᱴ ᱴᱟᱭᱤᱢ ᱟᱨ ᱞᱮ ᱟᱥᱟᱜᱼᱟ ᱟᱨ ᱞᱮ ᱟᱹᱜᱩ ᱫᱟᱲᱮᱭᱟᱜᱼᱟ᱾ ᱟᱨ ᱢᱤᱫᱴᱮᱡ ᱮᱱᱮᱡ ᱨᱮ ᱡᱩᱡᱩ ᱵᱟᱭ ᱛᱟᱦᱮᱱᱟ᱾ ᱴᱨᱮᱱ ᱠᱚ ᱢᱮᱱᱟᱜᱼᱟ, ᱠᱟᱹᱴᱤᱡ ᱞᱮᱴ ᱦᱩᱭᱩᱜ ᱠᱟᱱᱟ᱾ ᱦᱳᱭ, ᱴᱨᱮᱱ ᱫᱤᱱ ᱟᱹᱰᱤ ᱨᱮᱜᱮ ᱢᱟ ᱡᱚᱛᱚ ᱠᱚᱜᱮ᱾ ᱦᱳᱭ, ᱟᱫᱚ ᱤᱭᱟᱹ ᱫᱚᱧ ᱢᱮᱱᱮᱫᱼᱟ, ᱱᱚᱣᱟ ᱫᱷᱟᱣ ᱢᱟ ᱯᱮᱲᱟ ᱨᱩᱯ ᱛᱮᱜᱮ ᱦᱮᱡ ᱮᱱᱟ᱾ ᱟᱫᱚ ᱟᱨ ᱫᱚᱦᱲᱟᱧ ᱦᱤᱡᱩᱜ ᱠᱷᱟᱱ ᱫᱚ ᱯᱮᱲᱟ ᱨᱩᱯ ᱛᱮᱫᱚ ᱵᱟᱹᱧ ᱦᱤᱡᱩᱜᱼᱟ, ᱟᱨ ᱫᱚᱦᱲᱟᱧ ᱦᱤᱡᱩᱜ ᱠᱷᱟᱱ ᱫᱚ ᱠᱷᱮᱞᱟᱹᱧ ᱟᱨ ᱤᱱᱟᱹ ᱨᱩᱯ ᱛᱮᱜᱮᱧ ᱦᱤᱡᱩᱜᱼᱟ᱾ ᱦᱳᱭ, ᱦᱳᱭ, ᱯᱩᱨᱟᱹ ᱥᱟᱫᱚᱢ ᱞᱮᱠᱟᱞᱮ ᱠᱟᱢᱥᱟᱣ ᱦᱚᱪᱚ ᱢᱮᱭᱟ ᱢᱟ᱾ ᱴᱷᱤᱠ ᱜᱮᱭᱟ ᱛᱚᱵᱮ ᱢᱟ ᱫᱟᱫᱟ᱾ ᱴᱷᱤᱠ ᱜᱮᱭᱟ, ᱴᱷᱤᱠ ᱜᱮᱭᱟ, ᱦᱳᱭ᱾ ᱟᱨ ᱨᱤᱴᱟᱨᱱ ᱵᱟᱠᱷᱟᱨ ᱥᱮᱴᱮᱨ ᱦᱩᱭᱱᱟ ᱛᱟᱵᱚᱱ ᱜᱟᱡᱚᱞ ᱨᱮᱞᱣᱮ ᱥᱴᱮᱥᱚᱱ᱾ ᱫᱟᱫᱟ ᱦᱚᱲᱮ ᱟᱹᱜᱩ ᱦᱚᱴᱚ ᱠᱟᱜ ᱞᱮᱭᱟ ᱱᱚᱣᱟ ᱜᱟᱹᱰᱤ ᱛᱮ ᱱᱟᱦᱟᱜ ᱛᱟᱵᱚᱱ᱾ ᱟᱨ ᱜᱟᱹᱰᱤ ᱫᱚ ᱱᱟᱦᱟᱜ ᱢᱮᱱᱟᱜᱼᱟ 9:50 ᱨᱮ, ᱱᱤᱛᱚᱜ ᱥᱟᱰᱮᱭᱮᱱᱟ ᱛᱟᱵᱚᱱ 9:30᱾ ᱟᱨ ᱛᱮᱦᱮᱧᱟᱜ ᱦᱚᱨᱤᱨᱟᱢ ᱯᱷᱩᱴᱵᱚᱞ ᱴᱩᱨᱱᱟᱢᱮᱱᱴ ᱨᱮ ᱠᱚᱢᱮᱱᱴᱮᱴᱚᱨ ᱦᱤᱥᱟᱹᱵ ᱛᱮ ᱛᱟᱦᱮᱸ ᱞᱮᱱᱟ ᱢᱮᱱᱫᱚ ᱥᱩᱥᱤᱞ ᱫᱟ᱾ ᱟᱨ ᱱᱤᱛᱚᱜ ᱱᱟᱦᱟᱜ ᱴᱨᱮᱱ ᱴᱮᱥᱚᱱ ᱨᱮ ᱦᱤᱡᱩᱜ ᱥᱮᱴᱮᱨ ᱤᱫᱤᱜ ᱠᱟᱱᱟ ᱛᱟᱵᱚᱱ ᱱᱟᱦᱟᱜ᱾ ᱱᱚᱰᱮ ᱫᱮᱡ ᱠᱟᱛᱮ ᱢᱟ ᱰᱟᱭᱨᱮᱠᱴ ᱠᱳᱞᱠᱟᱛᱟ ᱥᱮᱱ ᱦᱩᱭᱩᱜᱼᱟ᱾ ᱟᱨ ᱱᱩᱠᱩ ᱫᱚ ᱱᱟᱦᱟᱜ ᱛᱮᱦᱮᱧ ᱠᱚ ᱵᱟᱥᱟᱜᱼᱟ, ᱟᱨ ᱱᱩᱠᱩ ᱫᱚ ᱱᱟᱦᱟᱜ ᱦᱟᱱᱛᱮ ᱰᱩᱢᱠᱟᱹ ᱫᱤᱥᱚᱢ ᱥᱮᱫ ᱨᱮᱱ ᱠᱟᱱᱟ ᱠᱚ᱾ ᱦᱮᱸ, ᱜᱟᱯᱟ ᱟᱞᱮ ᱫᱚᱞᱮ ᱪᱟᱞᱟᱜᱼᱟ ᱯᱷᱟᱥᱴ ᱴᱟᱭᱤᱢ ᱱᱟᱦᱟᱜ ᱢᱚᱨᱱᱤᱝ ᱨᱮ 5 ᱵᱟᱡᱮ᱾ ᱟᱫᱚ ᱱᱩᱭ ᱥᱟᱫᱷᱩ ᱵᱩᱜᱤ ᱥᱴᱮᱥᱚᱱ ᱫᱷᱟᱹᱵᱤᱡ ᱱᱩᱭ ᱞᱮ ᱥᱮᱴᱮᱨ ᱞᱟᱹᱜᱤᱫ ᱞᱮ ᱦᱮᱡ ᱟᱠᱟᱱᱟ᱾ ᱱᱩᱠᱤᱱᱟᱜ ᱱᱤᱛᱚᱜ ᱡᱟᱥᱴ ᱴᱨᱮᱱ ᱢᱮᱱᱟᱜᱼᱟ ᱛᱩᱨᱟᱹᱱᱛ ᱜᱮ, ᱟᱫᱚ ᱱᱤᱛᱚᱜ ᱠᱤᱱ ᱩᱰᱩᱠᱚᱜᱼᱟ᱾ ᱦᱳᱭ᱾ ᱟᱨ ᱩᱱᱟᱹᱜ ᱢᱚᱡᱽ ᱛᱮ ᱵᱟᱞᱮ ᱧᱟᱯᱟᱢ ᱫᱟᱲᱮᱭᱟᱫᱟ ᱥᱮ ᱵᱟᱞᱮ ᱫᱩᱲᱩᱵ ᱛᱤᱸᱜᱩ ᱫᱟᱲᱮᱭᱟᱫᱟ᱾ ᱦᱳᱭ ᱛᱚ᱾ ᱟᱹᱰᱤ ᱞᱚᱜᱚᱱ ᱜᱮ ᱱᱚᱜᱼᱚᱭ ᱩᱰᱩᱠᱚᱜ ᱦᱩᱭᱩᱜ ᱠᱟᱱᱟ ᱱᱩᱠᱩ᱾ ᱟᱨ ᱥᱟᱺᱜᱤᱧ ᱫᱤᱥᱚᱢ ᱪᱮ, ᱟᱨ ᱱᱚᱣᱟ ᱴᱨᱮᱱ ᱯᱷᱮᱞᱚᱜ ᱠᱷᱟᱱ ᱟᱨᱦᱚᱸ ᱛᱟᱺᱜᱤ ᱯᱟᱲᱟᱜᱼᱟ, ᱜᱟᱯᱟ ᱣᱮᱴ ᱯᱟᱲᱟᱜᱼᱟ ᱪᱮ᱾ ᱦᱮᱸ, ᱦᱮᱸ᱾ ᱟᱨ ᱱᱩᱠᱩ ᱫᱚ ᱱᱟᱦᱟᱜ ᱥᱩᱨ ᱜᱮ, ᱜᱟᱯᱟ ᱠᱚ ᱚᱰᱚᱠᱚᱜ ᱠᱟᱱᱟ ᱥᱮᱛᱟᱜ ᱨᱮᱱᱟᱜ, ᱜᱟᱯᱟ ᱜᱮ, ᱛᱤᱠᱤᱱ, ᱜᱟᱯᱟ ᱛᱤᱠᱤᱱ ᱛᱮᱜᱮ 1:30 2 ᱵᱟᱡᱮ ᱛᱮᱞᱮ ᱛᱤᱭᱟᱹᱜᱟ᱾ ᱥᱮᱴᱮᱨ, ᱦᱳᱭ ᱛᱚ᱾ ᱦᱮᱸ, ᱦᱮᱸ᱾ ᱟᱨ ᱧᱮᱞ ᱧᱮᱞ ᱛᱮ ᱴᱨᱮᱱ ᱦᱚᱸ ᱛᱟᱵᱚᱱ ᱥᱮᱴᱮᱨ ᱮᱱᱟ, ᱟᱨ ᱱᱚᱣᱟ ᱴᱨᱮᱱ ᱛᱮᱜᱮ ᱱᱟᱦᱟᱜ ᱛᱮᱦᱮᱧ ᱫᱚ ᱥᱮᱱ ᱦᱩᱭᱩᱜ ᱠᱟᱱᱟ ᱠᱳᱞᱠᱟᱛᱟ᱾ ᱴᱷᱤᱠ ᱜᱮᱭᱟ ᱫᱟ, ᱛᱚᱵᱮ ᱢᱟ᱾ ᱦᱮᱸ, ᱴᱷᱤᱠ ᱜᱮᱭᱟ᱾ ᱟᱨᱦᱚᱸ ᱵᱚᱱ ᱧᱟᱯᱟᱢᱟ᱾ ᱵᱟᱭ ᱵᱟᱭ᱾ ᱦᱮᱸ᱾ The next day. ᱟᱨ ᱛᱟᱵᱚᱱ ᱠᱳᱞᱠᱟᱛᱟ ᱵᱟᱡᱟᱨ ᱦᱟᱣᱲᱟ ᱨᱮᱞᱣᱮ ᱥᱴᱮᱥᱚᱱ ᱦᱚᱸ ᱥᱮᱴᱮᱨ ᱩᱛᱟᱹᱨ ᱦᱩᱭᱱᱟ᱾ ᱟᱨ ᱱᱚᱜᱼᱚᱭ ᱱᱚᱣᱟ ᱵᱚᱜᱤ ᱨᱮᱜᱮ ᱱᱟᱦᱟᱜ ᱫᱩᱲᱩᱵ ᱦᱩᱭ ᱞᱮᱱᱟ, ᱯᱩᱨᱟᱹ ᱡᱟᱹᱯᱤᱫ ᱠᱟᱛᱮᱫ ᱜᱮ ᱦᱮᱡ ᱩᱛᱟᱹᱨ ᱦᱩᱭᱱᱟ ᱛᱟᱵᱚᱱ᱾ ᱴᱟᱭᱤᱢ ᱥᱟᱰᱮᱭᱮᱱᱟ ᱱᱤᱛᱚᱜ 5:07 ᱛᱟᱵᱚᱱ ᱥᱟᱰᱮᱭᱮᱱᱟ᱾ ᱟᱨ ᱱᱚᱰᱮ ᱠᱷᱚᱱᱟᱜ ᱟᱨᱦᱚᱸ ᱱᱟᱦᱟᱜ ᱴᱨᱮᱱ ᱨᱮᱞᱤᱧ ᱫᱮᱡᱚᱜᱼᱟ ᱛᱟᱵᱚᱱ᱾ ᱚᱱᱟ ᱫᱚ ᱱᱟᱦᱟᱜ ᱛᱤᱱᱟᱹᱜ ᱴᱨᱮᱱ ᱢᱮᱱᱟᱜᱼᱟ ᱤᱧ ᱦᱚᱸ ᱵᱟᱹᱧ ᱵᱟᱰᱟᱭᱟ, ᱩᱱᱤ ᱫᱟᱫᱟ ᱦᱚᱲ ᱟᱹᱣᱨᱤ ᱴᱤᱠᱤᱴᱟ᱾ ᱪᱮᱫᱟᱜ ᱥᱮ ᱦᱚᱞᱟ ᱵᱟᱭ ᱠᱚᱱᱯᱷᱟᱨᱢ ᱟᱠᱟᱫᱼᱟ᱾ ᱟᱫᱚ ᱱᱤᱛᱚᱜ ᱚᱱᱟ ᱴᱤᱠᱤᱴ ᱠᱟᱛᱷᱟ ᱱᱟᱦᱟᱜ, ᱚᱱᱟ ᱴᱤᱠᱤᱴ ᱠᱚᱱᱯᱷᱟᱨᱢ ᱞᱮᱱᱠᱷᱟᱱ ᱱᱟᱦᱟᱜ ᱵᱷᱮᱡᱟ ᱟᱹᱞᱤᱧᱟ᱾ ᱱᱚᱰᱮ ᱠᱷᱚᱱᱟᱜ ᱰᱟᱭᱨᱮᱠᱴ ᱱᱤᱛᱚᱜ ᱱᱟᱦᱟᱜ ᱞᱤᱧ ᱥᱮᱱᱚᱜᱼᱟ ᱱᱟᱦᱟᱜ ᱛᱟᱵᱚᱱ ᱴᱟᱴᱟ, ᱴᱟᱴᱟ ᱱᱚᱜᱚᱨ ᱠᱷᱚᱱᱟᱜ ᱱᱟᱦᱟᱜ ᱰᱟᱭᱨᱮᱠᱴ ᱚᱲᱟᱜ ᱛᱟᱵᱚᱱ᱾ ᱢᱟᱱᱮ ᱚᱲᱟᱜ ᱠᱷᱚᱱᱟᱜ ᱱᱚᱰᱮ ᱦᱮᱡ ᱟᱨ ᱥᱮᱱ ᱛᱮᱜᱮ ᱱᱟᱦᱟᱜ 3 ᱪᱮ 4 ᱫᱤᱱ ᱞᱟᱜᱟᱜ ᱠᱟᱱᱟ ᱛᱟᱵᱚᱱ᱾ ᱟᱫᱚ ᱱᱚᱜᱼᱚ ᱱᱚᱝᱠᱟ ᱵᱟᱝ ᱦᱩᱛᱩᱢ ᱠᱟᱛᱮᱫ ᱜᱮ ᱱᱟᱦᱟᱜ ᱵᱷᱤᱰᱤᱭᱳᱧ ᱵᱮᱱᱟᱣᱮᱫᱼᱟ ᱛᱟᱵᱚᱱ ᱥᱮᱛᱟᱜ ᱥᱮᱛᱟᱜ ᱨᱮ᱾ ᱟᱨ ᱱᱚᱣᱟ ᱴᱨᱮᱱ ᱫᱚ ᱱᱟᱦᱟᱜ ᱱᱚᱣᱟ ᱦᱟᱲᱟᱵᱷᱩᱨ ᱜᱮ ᱞᱟᱥᱴ ᱫᱚ ᱛᱟᱦᱮᱸ ᱞᱮᱱᱟ ᱛᱟᱵᱚᱱ᱾ ᱟᱫᱚ ᱦᱟᱣᱲᱟ ᱨᱮᱞᱣᱮ ᱥᱴᱮᱥᱚᱱ ᱠᱷᱚᱱᱟᱜ ᱫᱚ ᱱᱟᱦᱟᱜ ᱯᱩᱨᱟᱹᱯᱩᱨᱤ ᱚᱰᱚᱠ ᱩᱛᱟᱹᱨ ᱦᱩᱭᱱᱟ᱾ ᱴᱟᱭᱤᱢ ᱫᱚ ᱱᱟᱦᱟᱜ ᱥᱟᱰᱮᱭᱮᱱᱟ 8:55᱾ ᱟᱨ ᱛᱮᱦᱮᱧ ᱫᱚ ᱱᱟᱦᱟᱜ ᱠᱳᱞᱠᱟᱛᱟ ᱵᱟᱡᱟᱨ ᱠᱤᱪᱷᱩ ᱫᱟᱬᱟ ᱵᱟᱲᱟ ᱧᱚᱜ ᱦᱩᱭᱩᱜᱼᱟ ᱛᱟᱵᱚᱱ᱾ ᱛᱮᱦᱮᱧ ᱫᱚ ᱱᱟᱦᱟᱜ 16 ᱛᱟᱹᱨᱤᱠᱷ ᱠᱟᱱᱟ᱾ ᱟᱨ ᱢᱚᱠᱟ ᱧᱟᱢ ᱟᱠᱟᱱᱟ ᱛᱟᱵᱚᱱ, ᱟᱨ ᱱᱚᱝᱠᱟ ᱟᱨᱦᱚᱸ ᱦᱮᱡ ᱦᱩᱭᱩᱜᱼᱟ ᱪᱮ ᱱᱟᱦᱟᱜ ᱵᱟᱝ ᱛᱮ, ᱟᱨ ᱦᱤᱡᱩᱜ ᱨᱮᱦᱚᱸ ᱱᱟᱦᱟᱜ ᱤᱧ ᱛᱤᱥ ᱩᱛᱟᱹᱨ ᱪᱚᱧ ᱦᱤᱡᱩᱜᱼᱟ᱾ ᱟᱫᱚ ᱦᱮᱡ ᱟᱠᱟᱱ ᱛᱮᱜᱮᱧ ᱠᱤᱪᱷᱩ ᱠᱳᱞᱠᱟᱛᱟ ᱵᱟᱡᱟᱨ ᱠᱟᱹᱴᱤᱡ ᱫᱟᱬᱟ ᱵᱟᱲᱟ ᱧᱚᱜ ᱦᱩᱭᱩᱜᱼᱟ ᱛᱟᱵᱚᱱ᱾ ᱟᱨ ᱛᱮᱦᱮᱧ ᱧᱤᱫᱟᱹ ᱢᱟ ᱴᱨᱟᱵᱷᱮᱞᱤᱝ ᱛᱮ ᱛᱟᱵᱚᱱ ᱟᱹᱰᱤ, ᱢᱟᱱᱮ, ᱧᱤᱫᱟᱹ, ᱢᱟᱱᱮ, ᱡᱟᱦᱟᱸ ᱛᱤᱥ ᱠᱷᱚᱱᱟᱜ ᱚᱲᱟᱜ ᱠᱷᱚᱱᱟᱜ ᱤᱧ ᱚᱰᱚᱠ ᱟᱠᱟᱱᱟ, ᱢᱟᱱᱮ, ᱵᱮᱥ ᱴᱷᱤᱠ ᱧᱤᱫᱟᱹ ᱫᱚ ᱱᱟᱦᱟᱜ ᱵᱟᱹᱧ ᱡᱟᱹᱯᱤᱫ ᱟᱠᱟᱫ ᱛᱟᱵᱚᱱ᱾ ᱢᱮᱱ ᱦᱚᱸ ᱢᱮᱱᱟᱣ ᱟᱹᱰᱤ ᱮᱴᱟᱜ ᱜᱮ ᱧᱮᱞ ᱪᱟᱵᱟᱭᱮᱱᱟ᱾ ᱟᱨ ᱛᱮᱦᱮᱧ ᱧᱤᱫᱟᱹ ᱦᱚᱸ ᱵᱮᱥ ᱴᱷᱤᱠ ᱠᱚᱫᱚ ᱡᱟᱹᱯᱤᱫ ᱠᱚᱫᱚ ᱵᱟᱝ ᱦᱩᱭ ᱟᱠᱟᱱᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱣᱟ ᱦᱟᱣᱲᱟ ᱨᱮᱞᱣᱮ ᱥᱴᱮᱥᱚᱱ ᱠᱷᱚᱱᱟᱜ ᱫᱚ ᱟᱹᱰᱤ ᱞᱮᱴ ᱨᱮᱞᱤᱧ ᱚᱰᱚᱠ ᱮᱱᱟ, ᱢᱮᱱ ᱫᱚ ᱱᱟᱦᱟᱜ 8:55 ᱱᱤᱛᱚᱜ ᱴᱟᱭᱤᱢ ᱥᱟᱰᱮ ᱠᱟᱱᱟ᱾ ᱟᱨ ᱯᱟᱨᱴᱤ ᱢᱟ ᱯᱩᱨᱟᱹ ᱡᱟᱹᱣ ᱪᱟᱵᱟ ᱟᱠᱟᱱᱟ᱾ ᱟᱫᱚ ᱱᱤᱛᱚᱜ ᱠᱟᱹᱴᱤᱡ ᱵᱮᱥ ᱵᱮᱥ ᱫᱷᱟᱨᱟ ᱡᱚᱢ ᱧᱩ ᱦᱚᱪᱚ ᱦᱩᱭᱩᱜᱼᱟ ᱯᱟᱨᱴᱤ, ᱵᱟᱠᱷᱟᱱ ᱛᱚᱵᱮ ᱩᱛᱟᱹᱨᱮ ᱡᱤᱭᱟᱹᱲᱚᱜᱼᱟ, ᱵᱟᱠᱷᱟᱱ ᱵᱟᱭ ᱡᱤᱭᱟᱹᱲᱚᱜᱼᱟ᱾ ᱵᱚᱰᱤ ᱱᱤᱦᱟᱹᱛᱤ ᱵᱮᱱᱟᱣ ᱫᱚᱨᱠᱟᱨᱟ᱾ ᱦᱳᱭ, ᱟᱨ ᱯᱟᱨᱴᱤ ᱢᱟ ᱯᱟᱨᱴᱤ ᱠᱟᱱᱟ ᱪᱮ, ᱟᱨ ᱯᱟᱨᱴᱤ ᱞᱟᱹᱭ ᱤᱭᱟᱹ ᱨᱮᱞᱟᱝ ᱫᱮᱡᱚᱜᱼᱟ ᱛᱮᱦᱮᱧ ᱫᱚ᱾ ᱟᱨ ᱪᱮᱫ? ᱦᱟᱸᱰᱮ᱾ ᱟᱨ ᱵᱮᱝᱜᱚᱞ ᱫᱤᱥᱚᱢ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱴᱷᱤᱠ ᱜᱮ, ᱯᱩᱨᱟᱹ ᱵᱮᱥ᱾ ᱟᱫᱚ ᱤᱭᱟᱹ ᱨᱮᱜᱮ ᱵᱟᱞᱟᱝ ᱫᱮᱡ ᱞᱮᱱᱟ, ᱢᱮᱴᱨᱳ᱾ ᱢᱮᱴᱨᱳ? ᱢᱮᱴᱨᱳ ᱨᱮᱫᱚ ᱵᱟᱞᱟᱝ ᱫᱮᱡᱚᱜ ᱨᱮᱦᱚᱸ ᱜᱟᱱᱚᱜᱼᱟ, ᱛᱚ ᱰᱷᱚᱸᱜᱟ ᱨᱮᱞᱟᱝ ᱫᱮᱡ ᱧᱚᱜᱚᱜᱼᱟ᱾ ᱰᱷᱚᱸᱜᱟ ᱨᱮᱞᱟᱝ ᱫᱮᱡᱚᱜᱼᱟ, ᱱᱚᱰᱮ ᱞᱟᱜᱟᱣ ᱠᱟᱱᱟ᱾ ᱟᱨ ᱦᱟᱱᱟ ᱟᱹᱰᱤ ᱰᱷᱮᱨ ᱫᱟᱬᱟᱱ ᱞᱤᱧ ᱢᱮᱱᱟ, ᱦᱟᱱᱟ ᱵᱷᱤᱠᱴᱳᱨᱤᱭᱟ ᱠᱚ ᱟᱨ ᱢᱚᱭᱫᱟᱱ ᱢᱟᱨᱠᱮᱴ ᱠᱚ᱾ ᱟᱫᱚ ᱦᱟᱯᱮ ᱚᱠᱟᱞᱤᱧ ᱥᱮᱱ ᱫᱟᱲᱮᱭᱟᱜ ᱠᱟᱱᱟ ᱥᱮ ᱵᱟᱝᱟ ᱛᱟᱵᱚᱱ᱾ ᱟᱫᱚ ᱪᱮᱫ ᱟᱨᱤᱧ ᱢᱮᱱᱟ, ᱱᱚᱣᱟ ᱵᱷᱤᱰᱤᱭᱳ ᱫᱚ ᱵᱟᱠᱷᱟᱱ ᱱᱮᱰᱮ ᱜᱤᱧ ᱢᱩᱪᱟᱹᱫ ᱠᱟᱜᱼᱟᱧ ᱢᱮᱱᱟ, ᱟᱨ ᱱᱮᱠᱥᱴ ᱵᱷᱤᱰᱤᱭᱳ ᱱᱟᱦᱟᱜ ᱚᱱᱟ ᱠᱚᱫᱚ ᱫᱮᱠᱷᱟᱣ ᱦᱩᱭᱩᱜᱼᱟ᱾ ᱟᱨ ᱡᱟᱦᱟᱸ ᱨᱮ ᱱᱟᱦᱟᱜ ᱥᱮᱱ ᱦᱩᱭ ᱞᱮᱱᱟ ᱛᱟᱵᱚᱱ, ᱢᱮᱱᱫᱚ ᱱᱟᱦᱟᱜ ᱦᱚᱨᱤᱨᱟᱢᱯᱩᱨ, ᱟᱨ ᱰᱤᱥᱴ ᱦᱩᱭᱩᱜ ᱠᱟᱱᱟ ᱫᱟᱠᱥᱤᱱ ᱫᱤᱱᱟᱡᱽᱯᱩᱨ, ᱟᱨ ᱵᱮᱝᱜᱚᱞ ᱫᱤᱥᱚᱢ ᱛᱟᱵᱚᱱ ᱱᱟᱦᱟᱜ᱾ ᱟᱨ ᱮᱸᱰᱮ ᱢᱟ ᱱᱟᱦᱟᱜ ᱱᱮᱣᱛᱟ ᱯᱮᱲᱟ ᱨᱩᱯ ᱛᱮᱜᱮ ᱱᱟᱦᱟᱜ ᱥᱮᱱ ᱦᱩᱭ ᱞᱮᱱᱟ ᱛᱟᱵᱚᱱ, ᱢᱮᱱᱫᱚ ᱱᱟᱦᱟᱜ ᱦᱚᱞᱟ ᱯᱷᱩᱴᱵᱚᱞ ᱴᱩᱨᱱᱟᱢᱮᱱᱴ ᱯᱷᱟᱭᱱᱮᱞ ᱮᱱᱟ᱾ ᱟᱨ ᱯᱮᱲᱟ ᱨᱩᱯ ᱛᱮ ᱥᱮᱱ ᱠᱟᱛᱮ ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱵᱟᱵᱩᱞᱟᱞ ᱫᱟ ᱦᱚᱸ ᱟᱹᱰᱤ ᱟᱹᱰᱤ ᱥᱟᱨᱦᱟᱣᱤᱧ ᱪᱟᱞᱟᱭᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱨ ᱦᱚᱨᱤᱨᱟᱢᱯᱩᱨ ᱠᱚᱢᱤᱴᱤ ᱢᱮᱢᱵᱚᱨ ᱠᱚᱦᱚᱸ ᱟᱹᱰᱤ ᱟᱹᱰᱤ ᱥᱟᱨᱦᱟᱣ ᱜᱮ᱾ ᱟᱨ ᱢᱮᱱ ᱞᱮᱠᱷᱟᱱ ᱫᱚ ᱵᱮᱝᱜᱚᱞ ᱫᱤᱥᱚᱢ ᱨᱮᱱ ᱡᱟᱦᱟᱸ ᱛᱤᱱᱟᱹᱜ ᱜᱮ ᱛᱟᱵᱚᱱ ᱯᱷᱮᱱ ᱯᱷᱚᱞᱳᱭᱤᱝ ᱟᱨ ᱱᱚᱣᱟ ᱵᱷᱤᱰᱤᱭᱳ ᱠᱚᱯᱮ ᱧᱮᱞᱮᱫᱼᱟ, ᱟᱹᱰᱤ ᱟᱹᱰᱤ ᱥᱟᱨᱦᱟᱣ ᱜᱮ᱾ ᱟᱨ ᱵᱮᱝᱜᱚᱞ ᱫᱤᱥᱚᱢ ᱦᱮᱡ ᱠᱟᱛᱮ ᱟᱹᱰᱤ ᱜᱚᱨᱚᱡᱽ ᱫᱩᱞᱟᱹᱲ ᱥᱟᱯᱳᱨᱴ ᱯᱮ ᱮᱢ ᱪᱟᱞᱟᱜ ᱫᱤᱧᱟ, ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱱᱚᱣᱟ ᱫᱚ ᱞᱟᱭᱤᱯᱷ ᱨᱮ ᱠᱷᱚᱫᱟ ᱞᱮᱠᱟ ᱛᱟᱦᱮᱸ ᱩᱛᱟᱹᱨ ᱮᱱᱟ ᱛᱟᱵᱚᱱ᱾ ᱟᱫᱚ ᱱᱤᱛᱚᱜ ᱫᱚ ᱱᱟᱦᱟᱜ, ᱱᱤᱛᱚᱜ ᱢᱟ ᱱᱟᱦᱟᱜ ᱠᱳᱞᱠᱟᱛᱟ ᱵᱟᱡᱟᱨ ᱫᱟᱬᱟ ᱦᱩᱭᱩᱜᱼᱟ᱾ ᱟᱫᱚ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱜᱮᱞᱤᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱱᱟᱦᱟᱜ ᱟᱨᱦᱚᱸ ᱤᱱᱴᱟᱨᱮᱥᱴᱤᱝ ᱫᱷᱟᱨᱟ ᱠᱳᱞᱠᱟᱛᱟ ᱨᱮ ᱚᱠᱟ ᱵᱟᱡᱟᱨ ᱠᱚᱞᱤᱧ ᱫᱟᱬᱟᱱ ᱠᱟᱱᱟ, ᱪᱮᱫ ᱠᱚᱞᱤᱧ ᱠᱤᱨᱤᱧᱮᱜᱼᱟ, ᱚᱱᱟ ᱫᱚ ᱱᱮᱠᱥᱴ ᱵᱞᱚᱜ ᱵᱷᱤᱰᱤᱭᱳ ᱱᱟᱦᱟᱜ ᱵᱚ ᱧᱟᱯᱟᱢᱟ ᱛᱟᱵᱚᱱ᱾ ᱛᱚ ᱴᱷᱤᱠ ᱜᱮᱭᱟ, ᱱᱤᱛᱚᱜ ᱜᱟᱹᱰᱤ ᱞᱤᱧ ᱵᱩᱠᱤᱝᱟ, ᱴᱮᱠᱥᱤ ᱠᱚ ᱪᱮ ᱪᱮᱫ ᱠᱚ᱾ ᱱᱚᱣᱟ ᱟᱞᱮ ᱵᱷᱩᱵᱽᱱᱮᱥᱚᱨ ᱵᱟᱡᱟᱨ ᱞᱮᱠᱟ ᱢᱟ ᱛᱟᱵᱚᱱ ᱴᱮᱢᱯᱩ ᱜᱟᱹᱰᱤ ᱠᱚᱢᱟ ᱵᱟᱝ ᱫᱚ ᱱᱚᱣᱟ ᱠᱚᱨᱮ ᱢᱟ, ᱱᱚᱣᱟ ᱠᱚᱨᱮ ᱢᱟ ᱰᱟᱭᱨᱮᱠᱴ ᱴᱮᱠᱥᱤ ᱩᱛᱟᱹᱨ ᱛᱟᱵᱚᱱ᱾ ᱟᱨ ᱟᱞᱮ ᱵᱷᱩᱵᱽᱱᱮᱥᱚᱨ ᱵᱟᱡᱟᱨ ᱞᱮᱠᱷᱟᱱ ᱫᱚ ᱦᱩᱱᱟᱹᱝ ᱢᱤᱫ ᱞᱟᱛᱟᱨ ᱴᱮᱢᱯᱩ ᱜᱟᱹᱰᱤ 10 ᱴᱟᱠᱟ, 20 ᱴᱟᱠᱟ ᱠᱟᱛᱮᱢ ᱥᱮᱱ ᱜᱚᱫᱚᱜᱼᱟ ᱯᱟᱪᱮ᱾ ᱪᱟᱛᱚᱢ ᱞᱟᱝ ᱠᱤᱨᱤᱧ ᱛᱚᱨᱟᱭᱟ, ᱢᱟᱨᱟᱝ ᱪᱟᱛᱚᱢ, ᱥᱤᱛᱩᱝ ᱠᱟᱱ ᱜᱮᱭᱟ ᱱᱚᱛᱮ ᱦᱚᱸ᱾ ᱱᱚᱣᱟ ᱜᱮᱞᱟᱝ ᱤᱫᱤᱭᱟ ᱛᱚᱵᱮ᱾ ᱦᱳᱭ, ᱜᱟᱱᱚᱜᱼᱟ᱾ ᱦᱳᱭ, ᱟᱹᱰᱤ ᱥᱤᱛᱩᱝ ᱠᱟᱱᱟ ᱟᱨ ᱞᱚᱜᱚᱱᱚᱜᱼᱟ ᱞᱟᱝ, ᱯᱟᱪᱮ ᱰᱚᱸᱜᱟ ᱨᱮᱞᱟᱝ ᱫᱮᱡ ᱩᱛᱟᱹᱨᱚᱜᱼᱟ, ᱵᱟᱨ ᱯᱮ ᱫᱷᱟᱣ ᱨᱟᱣᱩᱱᱰ ᱞᱟᱝ ᱢᱟᱨᱟ ᱯᱩᱨᱟᱹ ᱡᱷᱟᱹᱞ ᱡᱷᱟᱹᱞ᱾ ᱡᱮᱞᱮᱧ ᱡᱮᱞᱮᱧ᱾ ᱦᱳᱭ᱾ ᱟᱪᱪᱷᱟ, ᱴᱷᱤᱠ ᱜᱮᱭᱟ ᱛᱟᱵᱚᱱ, ᱱᱮᱠᱥᱴ ᱵᱞᱚᱜ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱱ ᱯᱮ᱾ ᱟᱨ ᱪᱮᱫ ᱞᱮᱠᱟ ᱵᱟᱡᱟᱨ ᱠᱚ ᱫᱟᱬᱟ ᱮᱠᱥᱯᱤᱨᱤᱭᱮᱱᱥ ᱧᱚᱜᱮᱜᱼᱟ ᱞᱤᱧ᱾ ᱚᱸᱰᱮ ᱵᱟᱞᱟᱝ ᱪᱟᱞᱟᱜᱼᱟ?